ᱥᱟᱨᱦᱟᱣ ᱥᱮᱞᱮᱫ ᱥᱟᱱᱟᱢ ᱠᱚᱜᱮ ᱡᱚᱦᱟᱨ᱾ ᱤᱧᱟᱹᱜ ᱩᱯᱨᱩᱢ ᱥᱩᱥᱤᱞ ᱢᱩᱨᱢᱩ, ᱵᱮᱝᱜᱚᱞ ᱯᱚᱱᱚᱛ ᱠᱷᱚᱱᱟᱜ ᱤᱧ ᱯᱨᱚᱪᱟᱨ ᱯᱨᱚᱥᱟᱨᱮᱫ᱾ ᱢᱟ ᱯᱚᱪᱷᱤᱢ ᱢᱮᱫᱤᱱᱯᱩᱨ, ᱳᱭᱮᱥᱴ ᱵᱮᱝᱜᱚᱞ ᱠᱷᱚᱱᱟᱜ ᱟᱵᱚᱣᱟᱜ ᱱᱚᱣᱟ ᱦᱤᱛᱟᱹᱞ ᱠᱷᱚᱱᱟᱜ ᱤᱧ ᱞᱟᱹᱭᱮᱫ, ᱟᱵᱚᱣᱟᱜ ᱥᱟᱨᱱᱟ ᱫᱷᱚᱨᱚᱢ ᱜᱨᱚᱱᱛᱷ ᱫᱚ ᱦᱤᱛᱟᱹᱞ ᱠᱟᱱ ᱛᱟᱵᱚᱱᱟ᱾ ᱱᱤᱛ ᱦᱚᱨᱵᱟᱨ ᱦᱤᱛᱟᱹᱞ ᱟᱵᱚ ᱪᱟᱨᱪᱟᱨ ᱛᱟᱵᱚᱱ ᱯᱮ ᱫᱤᱱᱟᱹᱢ ᱥᱮᱛᱟᱜ ᱟᱹᱭᱩᱵ᱾ ᱟᱵᱚ ᱟᱨ ᱟᱵᱚ ᱡᱟᱦᱮᱨ ᱵᱚᱸᱜᱟ ᱢᱟᱱᱣᱟ, ᱟᱵᱚ ᱫᱚ ᱥᱟᱨᱱᱟ ᱫᱷᱚᱨᱚᱢ ᱥᱟᱱᱛᱟᱲ ᱠᱟᱱᱟ ᱵᱚ᱾ ᱟᱨ ᱡᱟᱦᱟᱸᱭ ᱥᱟᱨᱱᱟ ᱫᱷᱚᱨᱚᱢ ᱵᱟᱭ ᱠᱩᱥᱤᱭᱟᱜᱼᱟᱭ, ᱟᱵᱚ ᱥᱟᱱᱛᱟᱲ ᱡᱟᱹᱛᱤ ᱟᱞᱚᱭ ᱠᱩᱥᱤ ᱦᱚᱪᱚᱱ᱾ ᱡᱟᱦᱟᱸᱭ ᱡᱟᱦᱟᱸ ᱛᱤᱱᱟᱹᱜ ᱜᱮ ᱡᱟᱦᱟᱸ ᱞᱮᱠᱟ ᱫᱷᱚᱨᱚᱢ ᱠᱚ ᱢᱮᱱ ᱦᱚᱪᱚᱱ, ᱟᱵᱚᱣᱟᱜ ᱫᱚ ᱜᱩᱨᱩ ᱜᱚᱢᱠᱮ ᱡᱟᱦᱟᱸᱭ ᱦᱚᱨ ᱰᱟᱦᱟᱨ ᱞᱟᱹᱭ ᱟᱠᱟᱫ, ᱩᱫᱩᱜ ᱟᱠᱟᱫ, ᱚᱱᱟᱜᱮ ᱟᱵᱚ ᱫᱚ ᱥᱟᱨᱱᱟ ᱠᱟᱱᱟ ᱵᱚ᱾ ᱥᱟᱨᱱᱟ ᱨᱮᱜᱮ ᱵᱚᱱ ᱛᱟᱦᱮᱱ ᱢᱟ, ᱮᱴᱟᱜ ᱫᱷᱚᱨᱚᱢ ᱵᱟᱵᱚᱱ ᱥᱮᱵᱟ ᱠᱚᱣᱟ, ᱮᱴᱟᱜ ᱫᱷᱚᱨᱚᱢ ᱵᱚᱸᱜᱟ᱾ ᱜᱩᱨᱩ ᱜᱚᱢᱠᱮ ᱞᱟᱹᱭ ᱟᱠᱟᱫ ᱯᱚᱱᱰᱤᱛ ᱨᱚᱜᱷᱩᱱᱟᱛᱷ ᱢᱩᱨᱢᱩ, ᱯᱚᱱᱰᱤᱛ ᱨᱚᱜᱷᱩᱱᱟᱛᱷ ᱢᱩᱨᱢᱩᱣᱟᱜ ᱚᱞ ᱵᱚᱱ ᱵᱟᱛᱟᱣ ᱠᱮᱫᱟ, ᱫᱷᱚᱨᱚᱢ ᱚᱞ ᱵᱚᱱ ᱵᱟᱛᱟᱣ ᱟᱠᱟᱫ, ᱟᱨ ᱫᱷᱚᱨᱚᱢ ᱵᱚᱱ ᱦᱤᱨᱤᱡ ᱯᱟᱹᱥᱤᱨ ᱮᱫᱟ ᱠᱚ ᱡᱟᱦᱟᱸᱭ ᱟᱵᱚ ᱥᱟᱱᱛᱟᱲ ᱠᱚ᱾ ᱟᱯᱮ ᱫᱚ ᱚᱞᱪᱤᱠᱤ ᱚᱞ ᱢᱟᱱᱮ ᱟᱵᱚᱣᱟᱜ ᱥᱟᱨᱱᱟ ᱫᱷᱚᱨᱚᱢ ᱦᱤᱡᱩᱜ ᱠᱟᱱ, ᱥᱟᱨᱱᱟ ᱫᱷᱚᱨᱚᱢ ᱨᱮᱜᱮ ᱟᱵᱚ ᱵᱚᱱ ᱛᱟᱦᱮᱱ ᱢᱟ᱾ ᱥᱟᱨ ᱠᱷᱚᱱᱟᱜ ᱜᱮ ᱥᱟᱨᱱᱟ ᱦᱩᱭ ᱟᱠᱟᱱ, ᱥᱟᱨᱱᱟ ᱠᱷᱚᱱᱟᱜ ᱜᱮ ᱥᱟᱨ, ᱥᱟᱨ ᱠᱷᱚᱱᱟᱜ ᱜᱮ ᱥᱟᱨᱱᱟ, ᱥᱟᱨᱱᱟ ᱠᱷᱚᱱᱟᱜ ᱜᱮ ᱥᱟᱨᱱᱟ ᱫᱚ ᱧᱩᱛᱩᱢ ᱟᱠᱟᱱ᱾ ᱫᱚᱦᱚ ᱧᱟᱢᱚᱜ ᱦᱚᱨ ᱯᱤᱞᱪᱩ ᱛᱟᱹᱠᱤᱱ ᱡᱟᱦᱟᱸ ᱠᱤᱱ ᱫᱚᱦᱚ ᱞᱮᱫ, ᱫᱷᱚᱨᱢᱚ ᱡᱟᱦᱟᱸᱭ ᱫᱚᱦᱚ ᱟᱠᱟᱫ, ᱚᱱᱟᱜᱮ ᱫᱚᱦᱚ ᱧᱟᱢᱚᱜ ᱦᱚᱨ ᱫᱚ ᱯᱤᱞᱪᱩ ᱛᱟᱹᱠᱤᱱ ᱠᱤᱱ ᱯᱟᱸᱡᱟ ᱧᱟᱢ ᱞᱮᱫ, ᱥᱟᱨ ᱛᱮ ᱴᱮᱨᱟᱝ ᱠᱟᱛᱮ ᱥᱟᱹᱜᱩᱱ ᱧᱟᱢ ᱞᱮᱫ ᱠᱟᱱᱟ ᱠᱤᱱ᱾ ᱥᱟᱨᱟᱣᱱᱟ ᱵᱤᱨ ᱵᱩᱨᱩ, ᱡᱟᱦᱟᱸ ᱦᱤᱦᱤᱲᱤ ᱠᱷᱚᱱ ᱯᱤᱯᱲᱤ, ᱥᱟᱨᱟᱣᱱᱟ ᱵᱤᱨ ᱥᱟᱨᱡᱚᱢ ᱫᱟᱨᱮ ᱵᱩᱴᱟᱹᱨᱮ ᱫᱷᱚᱨᱚᱢ ᱥᱟᱨ ᱠᱤᱱ ᱯᱟᱸᱡᱟ ᱞᱮᱫ ᱠᱷᱟᱹᱛᱤᱨ, ᱯᱟᱸᱡᱟ ᱧᱟᱢ ᱞᱮᱫ ᱠᱷᱟᱹᱛᱤᱨ ᱟᱵᱚ ᱫᱚ ᱥᱟᱨᱱᱟ ᱠᱟᱱᱟ ᱵᱚᱱ, ᱥᱟᱨᱱᱟ ᱫᱷᱚᱨᱚᱢ᱾ ᱫᱚᱦᱚ ᱧᱟᱢᱚᱜ ᱦᱚᱨ ᱫᱚ ᱫᱷᱚᱨᱚᱢ ᱠᱟᱱᱟ᱾ ᱢᱟ ᱮᱸᱜᱟᱧ ᱠᱚ ᱟᱯᱩᱧ ᱠᱚ, ᱱᱚᱣᱟ ᱜᱤᱧ ᱞᱟᱹᱭᱮᱫ ᱛᱟᱵᱚᱱᱟ, ᱟᱵᱚ ᱫᱮᱥ ᱨᱮ, ᱫᱤᱥᱚᱢ ᱨᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱢᱮᱱᱟᱭᱟ, ᱚᱲᱟᱜ ᱚᱲᱟᱜ ᱚᱞ ᱨᱩᱯ ᱛᱮ, ᱚᱲᱟᱜ ᱚᱲᱟᱜ ᱚᱞᱪᱤᱠᱤ ᱚᱞ ᱨᱩᱯ ᱛᱮ ᱚᱲᱟᱜ ᱚᱲᱟᱜ ᱥᱟᱨᱱᱟ ᱫᱷᱚᱨᱚᱢ ᱯᱩᱨᱟᱹ ᱯᱨᱚᱪᱟᱨᱚᱜ ᱠᱟᱱ ᱟᱨ ᱯᱨᱚᱪᱟᱨᱚᱜᱼᱟ᱾ ᱟᱨ ᱥᱟᱨᱱᱟ ᱫᱷᱚᱨᱚᱢ ᱫᱚ ᱛᱤᱥ ᱦᱚᱸ ᱵᱟᱝ ᱦᱟᱹᱯᱤᱫᱚᱜᱼᱟ, ᱚᱱᱟ ᱟᱡ ᱟᱡᱛᱮ ᱥᱟᱨᱟ ᱯᱟᱥᱱᱟᱜᱼᱟ ᱟᱨ ᱱᱚᱣᱟ ᱫᱚ ᱛᱤᱥ ᱦᱚᱸ ᱚᱦᱚ ᱠᱚ ᱰᱤᱞᱤᱴ ᱠᱮᱭᱟ᱾ ᱢᱟ ᱥᱟᱨᱱᱟ ᱫᱷᱚᱨᱚᱢ ᱦᱤᱛᱟᱹᱞᱮ ᱢᱟᱨᱟᱝ ᱵᱩᱨᱩ ᱦᱤᱨᱞᱮ, ᱤᱧ ᱜᱮ ᱥᱟᱨᱱᱟ ᱫᱷᱚᱨᱚᱢ ᱯᱨᱚᱪᱟᱨ ᱯᱨᱚᱥᱟᱨᱮᱫ ᱵᱮᱝᱜᱚᱞ ᱯᱚᱱᱚᱛ ᱠᱷᱚᱱᱟᱜ᱾ ᱥᱟᱱᱟᱢ ᱮᱸᱜᱟᱧ ᱠᱚ ᱟᱯᱩᱧ ᱠᱚ, ᱡᱟᱦᱟᱸ ᱠᱚᱨᱮᱧ ᱮᱛᱚᱢ ᱠᱚᱧᱮ ᱥᱟᱢᱟᱝ ᱯᱟᱪᱷᱮ ᱞᱮᱱᱠᱷᱟᱱ ᱧᱮᱞ ᱥᱚᱡᱷᱮ ᱥᱟᱢᱴᱟᱣ ᱥᱚᱡᱷᱮ ᱛᱟᱵᱚᱱ ᱯᱮ᱾ ᱚᱱᱟᱜᱮ ᱱᱚᱰᱮ ᱯᱤᱞᱪᱩ ᱛᱟᱹᱠᱤᱱ ᱦᱚᱸ ᱚᱸᱰᱮ ᱠᱤᱱ ᱥᱮᱴᱮᱨᱮᱱ, ᱟᱫᱚ ᱦᱚᱯᱚᱱ ᱠᱚ ᱡᱚᱛᱚ ᱠᱤᱱ ᱦᱚᱦᱚ ᱟᱬᱜᱚ ᱠᱮᱫ ᱠᱚ᱾ ᱢᱮᱱᱟᱜ ᱠᱚ ᱜᱮᱭᱟ ᱵᱩᱜᱤ ᱜᱮ ᱡᱚᱛᱚ ᱦᱚᱯᱚᱱ ᱠᱚ᱾ ᱩᱱᱠᱩ ᱧᱮᱞᱛᱮ ᱯᱤᱞᱪᱩ ᱛᱟᱹᱠᱤᱱ ᱟᱢ ᱠᱤᱱ ᱜᱚᱰ ᱟᱫ ᱢᱮ᱾ ᱢᱟ, ᱱᱚᱣᱟᱧ ᱞᱟᱹᱭ ᱠᱮᱫ, ᱦᱤᱛᱟᱹᱞ ᱠᱷᱚᱱᱟᱜ ᱤᱧ ᱞᱟᱹᱭᱮᱫ ᱛᱟᱵᱚᱱᱟ, ᱟᱵᱚ ᱫᱚ ᱡᱟᱦᱮᱨ ᱠᱷᱚᱱ ᱵᱟᱦᱨᱮ ᱥᱮᱫ ᱫᱚ ᱵᱟᱠᱚ ᱚᱰᱚᱠ ᱞᱮᱱ ᱯᱤᱞᱪᱩ ᱦᱚᱯᱚᱱ ᱠᱚ᱾ ᱟᱵᱚ ᱡᱟᱦᱮᱨ ᱜᱟᱲ ᱨᱮᱜᱮ ᱟᱵᱚᱣᱟᱜ ᱥᱟᱨᱱᱟ ᱫᱷᱚᱨᱚᱢ ᱫᱚ, ᱟᱵᱚᱣᱟᱜ ᱵᱚᱸᱜᱟ ᱥᱮᱵᱟ ᱢᱟᱱᱣᱟ ᱠᱟᱱᱟ ᱵᱚ᱾ ᱢᱟᱨᱟᱝ ᱵᱩᱨᱩ ᱦᱤᱨᱤ ᱞᱮ ᱨᱮᱜᱮ ᱵᱚᱱ ᱛᱟᱦᱮᱱᱟ᱾ ᱢᱟ ᱥᱟᱱᱟᱢ ᱮᱸᱜᱟᱧ ᱠᱚ ᱟᱹᱯᱩᱧ ᱠᱚ ᱥᱟᱬ ᱦᱟᱸᱥᱞᱮ ᱡᱚᱦᱟᱨ᱾